ᱥᱟᱱᱟᱢ ᱠᱚ ᱞᱟᱥᱟᱲᱦᱮᱫ ᱵᱚᱱ ᱢᱟᱱᱟᱣ ᱡᱚᱦᱟᱨ᱾ ᱤᱧ ᱜᱮ ᱢᱟᱹᱱ ᱠᱟᱥᱨᱟ ᱴᱩᱰᱩ, ᱟᱹᱛᱩ ᱫᱚ ᱟᱢᱰᱤᱦᱟ ᱵᱚᱞᱞᱚᱵᱷᱵᱷᱩᱢᱤ, ᱳᱰᱤᱥᱟ, ᱢᱚᱭᱩᱨᱵᱷᱚᱸᱡᱽ ᱡᱮᱞᱟ ᱠᱷᱚᱱᱟᱜ᱾ ᱫᱮᱞᱟᱝ ᱵᱚᱱ ᱛᱮᱦᱮᱧ ᱫᱚ ᱜᱩᱜᱩᱞ ᱢᱮᱯ ᱪᱮ ᱜᱩᱜᱩᱞ ᱨᱮᱱᱟᱜ ᱤᱫᱤ ᱠᱟᱛᱮ ᱵᱚᱱ ᱜᱟᱞᱢᱟᱨᱟᱜᱼᱟ᱾ ᱟᱵᱚ ᱥᱟᱱᱛᱟᱲ ᱦᱚᱯᱚᱱ ᱪᱮ ᱥᱟᱱᱛᱟᱲ ᱫᱤᱥᱚᱢ ᱨᱮ ᱡᱩᱫᱤ ᱥᱟᱱᱛᱟᱲ ᱟᱹᱛᱩ ᱫᱤᱥᱚᱢ ᱠᱚᱨᱮ ᱧᱮᱞᱚᱜᱼᱟ, ᱟᱹᱰᱤᱜᱟᱱ ᱜᱮ ᱜᱩᱜᱩᱞ ᱢᱮᱯ ᱨᱮ ᱧᱩᱛᱩᱢ, ᱟᱹᱛᱩ ᱧᱩᱛᱩᱢ ᱵᱟᱝ ᱨᱟᱠᱟᱵᱼᱟ᱾ ᱚᱠᱟᱨᱮ ᱜᱟᱰᱟ, ᱢᱩᱰᱩ, ᱰᱷᱚᱰᱟ ᱥᱮ ᱦᱚᱨ ᱵᱤᱨ ᱪᱮᱫ ᱦᱚᱸ ᱵᱟᱝ ᱧᱮᱞ ᱧᱟᱢᱚᱜᱼᱟ᱾ ᱢᱮᱱᱠᱷᱟᱱ ᱱᱚᱣᱟ ᱤᱫᱤ ᱠᱟᱛᱮ ᱜᱮ ᱤᱧ ᱥᱟᱱᱟᱢ ᱠᱚ, ᱟᱯᱮ ᱠᱚ ᱡᱟᱦᱟᱸᱭ ᱠᱚ ᱵᱟᱲᱟᱭ ᱟᱠᱟᱫ ᱦᱚᱲ ᱠᱚᱫᱚ ᱟᱹᱰᱤ ᱟᱹᱰᱤ ᱥᱟᱨᱦᱟᱣ, ᱟᱨ ᱡᱟᱦᱟᱸᱭ ᱠᱚ ᱵᱟᱵᱚᱱ ᱵᱟᱲᱟᱭᱟ ᱩᱱᱠᱩ ᱠᱚ ᱟᱵᱚᱣᱟᱜ ᱟᱹᱛᱩ ᱫᱤᱥᱚᱢ ᱠᱚ ᱛᱮᱦᱮᱧ ᱟᱵᱚ ᱜᱩᱜᱩᱞ ᱢᱮᱯ ᱨᱮ ᱥᱮ 360 ᱰᱤᱜᱽᱨᱤ ᱯᱷᱳᱴᱳ ᱥᱮ ᱵᱷᱤᱰᱤᱭᱳ ᱠᱚᱦᱚᱸ ᱟᱵᱚ ᱵᱚᱱ ᱜᱩᱜᱩᱞ ᱢᱮᱯ ᱨᱮᱵᱚᱱ ᱟᱲᱟᱜ ᱫᱟᱲᱮᱭᱟᱜ ᱢᱟ, ᱟᱨ ᱚᱱᱟ ᱧᱮᱞᱛᱮ ᱦᱚᱲ ᱦᱤᱡᱩᱜ ᱥᱮᱱᱚᱜ ᱦᱚᱲᱟᱜ ᱥᱩᱵᱤᱫᱷᱟ ᱦᱩᱭᱩᱜ ᱢᱟ, ᱱᱚᱣᱟ ᱞᱟᱹᱜᱤᱫ ᱱᱚᱣᱟ ᱵᱷᱤᱰᱤᱭᱳ ᱟᱲᱟᱜᱚᱜ ᱠᱟᱱᱟ᱾ ᱟᱨ ᱱᱚᱣᱟ ᱵᱷᱤᱰᱤᱭᱳ ᱚᱠᱚᱭ ᱠᱚ ᱵᱟᱲᱟᱭᱟᱯᱮ ᱵᱟᱯᱮ ᱵᱟᱲᱟᱭᱟ, ᱡᱚᱛᱚ ᱦᱚᱲ ᱴᱷᱮᱱ ᱜᱮ ᱥᱮᱴᱮᱨ ᱦᱚᱪᱚᱭ ᱞᱟᱹᱜᱤᱫ ᱨᱤᱠᱟᱹᱭᱟᱵᱚᱱ᱾ ᱟᱨ ᱟᱵᱚᱣᱟᱜ ᱠᱷᱟᱥ ᱠᱟᱨᱛᱮ ᱤᱧᱤᱧ ᱢᱮᱱᱟ, ᱜᱚᱴᱟ ᱜᱮ ᱧᱮᱞᱚᱜ ᱠᱟᱱᱟ ᱤᱝᱞᱤᱥ, ᱦᱤᱱᱫᱤ, ᱩᱲᱤᱥᱥᱟ ᱨᱮ ᱩᱲᱤᱭᱟ, ᱵᱟᱝᱞᱟ, ᱱᱚᱝᱠᱟᱱᱟᱜ ᱤᱭᱟᱹ ᱠᱚᱛᱮ, ᱞᱤᱯᱤ ᱠᱚᱛᱮ ᱚᱞ ᱟᱠᱟᱱᱟ, ᱢᱮᱱᱠᱷᱟᱱ ᱥᱟᱱᱛᱟᱲᱤ ᱞᱤᱯᱤ ᱛᱮ ᱚᱞ ᱫᱚ ᱟᱹᱰᱤ ᱠᱚᱢ ᱡᱟᱭᱜᱟ ᱨᱮ ᱦᱩᱭᱩᱜ ᱠᱟᱱᱟ᱾ ᱢᱮᱱᱠᱷᱟᱱ ᱟᱵᱚᱣᱟᱜ ᱥᱟᱱᱛᱟᱲ ᱮᱨᱤᱭᱟ ᱨᱮᱦᱚᱸ ᱡᱩᱫᱤ ᱥᱟᱱᱛᱟᱲ ᱛᱮ ᱵᱟᱝ ᱚᱞᱚᱜᱚᱜᱼᱟ, ᱟᱨᱦᱚᱸ ᱱᱤᱛᱚᱜ ᱢᱟ ᱡᱷᱟᱲᱠᱷᱚᱸᱰ ᱫᱤᱥᱚᱢ ᱨᱮ ᱟᱵᱚᱣᱟᱜ ᱥᱟᱱᱛᱟᱲ ᱫᱤᱥᱚᱢ ᱢᱮᱱᱛᱮ ᱵᱚᱱ ᱢᱮᱱᱮᱜᱼᱟ, ᱚᱸᱰᱮ ᱡᱩᱫᱤ ᱥᱟᱱᱛᱟᱲᱤ ᱯᱟᱹᱨᱥᱤ ᱛᱮ ᱡᱩᱫᱤ ᱜᱩᱜᱩᱞ ᱢᱮᱯ ᱨᱮ ᱚᱞᱚᱜᱼᱟ, ᱛᱟᱦᱚᱞᱮ ᱠᱷᱟᱱ ᱢᱟ ᱟᱹᱰᱤ ᱱᱟᱯᱟᱭ᱾ ᱢᱮᱱᱠᱷᱟᱱ ᱱᱚᱣᱟ ᱜᱩᱜᱩᱞ ᱢᱮᱯ ᱨᱮ ᱠᱟᱹᱢᱤ ᱦᱚᱲ ᱠᱚ ᱱᱤᱛᱚᱜ ᱫᱷᱟᱹᱨᱤᱡ ᱥᱚᱨᱠᱟᱨ ᱥᱮᱫ ᱠᱷᱚᱱᱟᱜ ᱵᱟᱦᱟᱞ ᱫᱚ ᱵᱟᱹᱱᱩᱜ ᱠᱚᱣᱟ ᱢᱮᱱᱛᱮ ᱞᱤᱧ ᱵᱟᱲᱟᱭᱟ᱾ ᱱᱤᱡᱮ ᱱᱤᱡᱮ ᱮᱨᱤᱭᱟ ᱨᱮ ᱱᱤᱡᱮ ᱱᱤᱡᱮᱨᱟᱜ ᱢᱮᱯ ᱥᱮ ᱱᱤᱡᱮ ᱱᱤᱡᱮᱨᱟᱜ ᱮᱨᱤᱭᱟ ᱨᱮᱱᱟᱜ ᱧᱩᱛᱩᱢ, ᱫᱚᱠᱟᱱ ᱧᱩᱛᱩᱢ, ᱟᱹᱛᱩ ᱧᱩᱛᱩᱢ ᱮᱢᱟᱱ ᱛᱮᱭᱟᱜ ᱱᱤᱡᱮ ᱱᱤᱡᱮ ᱛᱮᱜᱮ ᱨᱟᱠᱟᱵ, ᱟᱨ ᱡᱟᱦᱟᱸᱭ ᱦᱚᱲ ᱠᱚ ᱨᱟᱠᱟᱵ ᱨᱮᱱᱟᱜ ᱢᱤᱫᱴᱟᱝ ᱟᱡᱟᱜ ᱥᱚᱠ ᱢᱮᱱᱟᱜ ᱛᱟᱭᱟ, ᱩᱱᱠᱩ ᱦᱚᱲ ᱠᱚᱜᱮ ᱠᱚ ᱨᱟᱠᱟᱵᱟ᱾ ᱢᱮᱱᱠᱷᱟᱱ ᱡᱟᱦᱟᱸᱭ ᱠᱚ ᱵᱟᱯᱮ ᱵᱟᱲᱟᱭ ᱛᱟᱵᱚᱱᱟ, ᱩᱱᱠᱩ ᱠᱚ ᱞᱟᱹᱜᱤᱫ ᱱᱚᱣᱟ ᱵᱷᱤᱰᱤᱭᱳ ᱫᱚ ᱠᱷᱟᱥ ᱠᱟᱨᱛᱮ ᱵᱟᱹᱲᱛᱤ ᱟᱠᱟᱨ ᱛᱮ ᱢᱮᱱᱟᱜᱼᱟ᱾ ᱟᱨ ᱱᱚᱣᱟ ᱪᱮᱫ ᱞᱮᱠᱟ ᱛᱮᱵᱚᱱ ᱪᱮᱫᱚᱜᱼᱟ, ᱫᱮᱞᱟ ᱵᱚᱱ ᱱᱚᱣᱟ ᱨᱮᱱᱟᱜ ᱵᱷᱤᱰᱤᱭᱳ ᱦᱟᱱᱛᱮᱧ ᱞᱟᱹᱭ ᱟᱵᱚᱱᱟ᱾ ᱢᱮᱱᱠᱷᱟᱱ ᱤᱧ ᱚᱠᱟ ᱠᱚᱧ ᱮᱰ ᱟᱠᱟᱫ ᱛᱮᱦᱮᱧ ᱫᱚ ᱚᱱᱟ ᱠᱚᱧ ᱫᱮᱠᱷᱟᱣ ᱟᱵᱚᱱᱟ, ᱟᱵᱚ ᱥᱟᱱᱛᱟᱲ ᱛᱮ ᱟᱵᱚᱣᱟᱜ ᱜᱩᱜᱩᱞ ᱢᱮᱯ ᱪᱮᱫ ᱞᱮᱠᱟ ᱟᱲᱟᱜ ᱟᱠᱟᱱᱟ ᱚᱱᱟ ᱜᱮ᱾ ᱢᱮᱱᱠᱷᱟᱱ ᱱᱤᱛᱚᱜ ᱟᱵᱚ ᱢᱳᱵᱟᱭᱤᱞ ᱨᱮᱱᱟᱜ ᱥᱠᱨᱤᱱ ᱨᱮᱵᱚᱱ ᱦᱮᱡ ᱟᱠᱟᱱᱟ᱾ ᱱᱚᱰᱮ ᱵᱚᱱ ᱳᱯᱮᱱᱟ ᱟᱵᱚᱣᱟᱜ ᱡᱟᱦᱟᱸ ᱫᱚ ᱢᱮᱯ, ᱜᱩᱜᱩᱞ ᱢᱮᱯ ᱧᱮᱞ ᱞᱟᱹᱜᱤᱫ᱾ ᱱᱚᱰᱮ ᱡᱩᱫᱤ ᱠᱟᱨᱮᱱᱴ ᱞᱳᱠᱮᱥᱚᱱ ᱧᱮᱞ ᱞᱮᱠᱷᱟᱡ ᱫᱚ ᱟᱹᱞᱤᱧ ᱱᱚᱰᱮ ᱢᱮᱱᱟᱜ ᱞᱤᱧᱟ, ᱡᱟᱦᱟᱸ ᱫᱚ MSK motors. ᱱᱚᱣᱟ ᱦᱚᱸ ᱟᱹᱞᱤᱧ ᱜᱮᱞᱤᱧ ᱮᱰ ᱟᱠᱟᱫ ᱛᱟᱵᱚᱱᱟ᱾ ᱱᱚᱣᱟ ᱫᱚ ᱡᱟᱦᱟᱸ ᱫᱚ ᱛᱟᱢᱤᱞᱱᱟᱰᱩ ᱨᱮᱱᱟᱜ ᱮᱨᱤᱭᱟ ᱠᱟᱱᱟ, ᱡᱟᱦᱟᱸ ᱫᱚ ᱵᱟᱰᱟᱭᱟᱯᱮ ᱛᱤᱨᱤᱯᱩᱨ ᱟᱨ ᱯᱟᱞᱟᱰᱚᱢ ᱢᱮᱱᱛᱮ, ᱡᱟᱦᱟᱸᱭ ᱠᱚ ᱡᱩᱫᱤ ᱯᱮ ᱵᱟᱲᱟᱭ ᱠᱷᱟᱱ ᱵᱟᱲᱟᱭᱟᱯᱮ᱾ ᱢᱮᱱᱠᱷᱟᱱ ᱱᱤᱛᱚᱜ ᱫᱚ ᱚᱠᱟ ᱠᱚ ᱟᱵᱚ ᱵᱚᱱ ᱮᱰ ᱟᱠᱟᱫ, ᱱᱚᱰᱮ ᱢᱟ ᱛᱟᱢᱤᱞ ᱛᱮᱫᱚ ᱵᱟᱯᱮ ᱯᱟᱹᱛᱭᱟᱹᱜ ᱛᱟᱵᱚᱱᱟ᱾ ᱱᱚᱣᱟ ᱠᱚ ᱡᱟᱦᱟᱸ ᱛᱤᱱᱟᱹᱜ ᱧᱮᱞ ᱧᱟᱢᱚᱜ ᱠᱟᱱᱟ ᱥᱩᱨ ᱥᱩᱯᱩᱨ ᱨᱮᱱᱟᱜ ᱤᱭᱟᱹ ᱠᱚ, ᱱᱚᱣᱟ MSK, ᱛᱟᱨᱯᱚᱨᱮ ᱢᱟᱨᱤ ᱨᱟᱡᱟ ᱯᱮᱱᱴᱤᱝ ᱣᱟᱨᱠᱥᱚᱯ, ᱚᱱᱟ ᱥᱩᱨ ᱨᱮᱜᱮ ᱢᱮᱱᱟᱜᱼᱟ, ᱧᱮᱞᱟᱵᱚᱱ᱾ ᱱᱚᱣᱟ ᱢᱟᱨᱤ ᱨᱟᱡᱟ ᱚᱴᱳ ᱯᱮᱱᱴᱥ, ᱛᱟᱨᱯᱚᱨᱮ ᱠᱟᱢᱟᱪᱤ ᱚᱠᱟᱭᱮᱱᱟ? ᱠᱟᱢᱟᱪᱤ ᱴᱨᱟᱵᱷᱮᱞᱥ ᱵᱷᱮᱱ ᱴᱤᱝᱠᱟᱨᱤᱝ ᱣᱟᱨᱠᱥᱚᱯ, ᱱᱚᱣᱟ ᱦᱚᱸ ᱤᱧ ᱜᱤᱧ ᱤᱭᱟᱹ ᱟᱠᱟᱫᱼᱟ᱾ ᱛᱚ ᱱᱚᱣᱟ ᱠᱚᱫᱚ ᱱᱚᱰᱮ ᱫᱚ ᱞᱟᱹᱭᱛᱮ ᱵᱟᱯᱮ ᱯᱟᱛᱮᱜᱼᱟ, ᱟᱵᱚ ᱥᱟᱱᱛᱟᱲ ᱛᱮ ᱪᱮᱫ ᱞᱮᱠᱟᱧ ᱤᱭᱟᱹ ᱟᱠᱟᱫ, ᱚᱱᱟ ᱠᱚ ᱤᱭᱟᱹ ᱦᱩᱭᱩᱜᱼᱟ, ᱧᱮᱞ ᱞᱮᱜᱮ ᱵᱚᱱ᱾ ᱟᱞᱮ ᱟᱹᱛᱩ, ᱡᱟᱦᱟᱸ ᱫᱚ ᱵᱷᱩᱨᱞᱩᱵᱚᱱᱤ, ᱱᱚᱣᱟ ᱫᱚ ᱳᱰᱤᱥᱟ ᱢᱚᱭᱩᱨᱵᱷᱚᱸᱡᱽ ᱨᱮᱱᱟᱜ ᱦᱮᱡ ᱮᱱᱟ᱾ ᱧᱮᱞᱟᱵᱚᱱ ᱱᱚᱰᱮ ᱵᱷᱩᱨᱞᱩᱵᱚᱱᱤ ᱟᱹᱛᱩ ᱥᱟᱞᱟᱜ ᱛᱮ ᱚᱸᱰᱮ ᱟᱹᱞᱤᱧᱟᱜ ᱚᱲᱟᱜ ᱦᱚᱸ, ᱡᱟᱦᱟᱸ ᱫᱚ ᱡᱮ ᱠᱟᱥᱨᱟᱭ ᱴᱩᱰᱩ ᱥᱮᱸᱜᱮᱞ ᱞᱤᱰᱟᱨ ᱢᱮᱱᱛᱮ ᱟᱹᱞᱤᱧᱟᱜ ᱚᱲᱟᱜ ᱱᱚᱰᱮ ᱧᱮᱞ ᱧᱟᱢᱚᱜ ᱠᱟᱱᱟ᱾ ᱟᱨ ᱚᱱᱠᱟᱜᱮ ᱱᱚᱣᱟ ᱨᱳᱰ ᱦᱚᱸ ᱱᱚᱝᱠᱟᱛᱮ ᱱᱚᱛᱮ ᱫᱷᱟᱹᱨᱤᱡ ᱵᱟᱹᱱᱩᱜ ᱟᱱ ᱛᱟᱦᱮᱸᱫ, ᱡᱟᱦᱟᱸ ᱫᱚ ᱱᱚᱣᱟ ᱥᱤᱸᱫᱩᱨ ᱯᱟᱲ ᱢᱮᱱᱛᱮ ᱴᱚᱞᱟ ᱠᱚ ᱢᱮᱛᱟᱜᱼᱟ᱾ ᱢᱮᱱᱠᱷᱟᱱ ᱥᱤᱸᱫᱩᱨ ᱴᱚᱞᱟ ᱱᱚᱰᱮ ᱟᱹᱞᱤᱧ ᱞᱤᱧ ᱮᱰ ᱠᱮᱜᱼᱟ᱾ ᱱᱚᱣᱟ ᱫᱚ ᱱᱚᱰᱮ ᱥᱤᱸᱫᱩᱨ ᱯᱟᱦᱟᱲ ᱫᱚ ᱱᱚᱜᱼᱚ ᱱᱟ ᱠᱟᱱᱟ ᱱᱟᱦᱟᱜ, ᱥᱤᱸᱫᱩᱨ ᱵᱩᱨᱩ ᱡᱟᱦᱟᱸ ᱯᱩᱨᱟᱹ ᱵᱩᱨᱩ ᱫᱷᱟᱨᱮ ᱨᱮ, ᱢᱮᱱᱠᱷᱟᱱ ᱥᱤᱸᱫᱩᱨ ᱯᱟᱲ, ᱥᱤᱸᱫᱩᱨ ᱴᱚᱞᱟ, ᱛᱟᱨᱯᱚᱨᱮ ᱱᱚᱰᱮ ᱫᱚ ᱵᱷᱩᱨᱞᱩᱵᱚᱱᱤ ᱟᱹᱛᱩ, ᱱᱚᱣᱟ ᱠᱚ ᱟᱹᱞᱤᱧ ᱜᱮᱞᱤᱧ ᱮᱰ ᱟᱠᱟᱫᱼᱟ᱾ ᱵᱷᱩᱨᱞᱩᱵᱚᱱᱤ ᱥᱠᱩᱞ, ᱵᱷᱩᱨᱞᱩᱵᱚᱱᱤ ᱯᱷᱩᱴᱵᱚᱞ ᱜᱨᱟᱣᱩᱱᱰ, ᱱᱚᱝᱠᱟᱛᱮ ᱪᱟᱞᱟᱣᱮᱱᱟ ᱤᱪᱟᱹᱰᱤ, ᱱᱚᱛᱮ ᱵᱤᱨᱟᱢᱰᱟᱹᱦᱤ ᱥᱮᱫ᱾ ᱱᱚᱣᱟ ᱠᱚ ᱚᱸᱰᱮ ᱥᱩᱨ ᱨᱮᱱᱟᱜ ᱞᱳᱠᱮᱥᱚᱱ ᱵᱟᱝ ᱤᱭᱟᱹᱜ ᱠᱟᱱᱟ᱾ ᱱᱚᱛᱮ ᱵᱮᱴᱨᱤ ᱦᱚᱸ ᱰᱟᱣᱩᱱ ᱮᱱ ᱛᱟᱵᱚᱱᱟ ᱵᱚᱭᱦᱟ, ᱢᱮᱱᱠᱷᱟᱱ ᱪᱚᱞᱚ ᱤᱱᱟᱹᱜ ᱛᱮᱜᱮ ᱵᱚᱱ ᱧᱮᱞᱟ᱾ ᱱᱚᱰᱮ ᱵᱟᱸᱠᱩᱲᱟ, ᱥᱟᱱᱛᱟᱲ ᱛᱮᱦᱚᱸ ᱨᱟᱠᱟᱵ ᱟᱠᱟᱱᱟ ᱵᱟᱸᱠᱩᱲᱟ᱾ ᱱᱚᱰᱮ ᱦᱮᱸᱥᱮᱞᱰᱤ, ᱱᱚᱣᱟ ᱟᱹᱣᱨᱤ ᱟᱯᱞᱳᱰᱚᱜᱼᱟ, ᱱᱚᱣᱟ ᱦᱮᱸᱥᱮᱞᱰᱤ ᱦᱚᱸ ᱱᱚᱰᱮ ᱮᱢ ᱟᱠᱟᱱᱟ᱾ ᱢᱮᱱᱠᱷᱟᱱ ᱚᱱᱠᱟᱛᱮ ᱠᱟᱵᱤᱞ ᱵᱟᱸᱫᱷ ᱠᱚᱫᱚ ᱞᱟᱦᱟ ᱜᱮ ᱛᱟᱦᱮᱸ ᱠᱟᱱᱟ᱾ ᱱᱚᱣᱟ ᱟᱢᱰᱷᱤᱭᱟᱹ ᱡᱟᱦᱮᱨ ᱠᱚ, ᱱᱚᱣᱟ ᱠᱚᱫᱚ ᱢᱟᱲᱟᱝ ᱨᱮ ᱡᱟᱦᱟᱸᱭ ᱜᱮᱠᱚ ᱟᱯᱞᱳᱰ ᱟᱠᱟᱫ ᱛᱟᱵᱚᱱᱟ᱾ ᱢᱮᱱᱠᱷᱟᱱ ᱚᱱᱠᱟᱜᱮ ᱱᱚᱰᱮ ᱞᱤᱧ ᱤᱭᱟᱹ ᱟᱠᱟᱫ, ᱡᱟᱦᱟᱸ ᱫᱚ ᱵᱷᱟᱹᱫᱩᱣᱟᱹ ᱟᱹᱛᱩ ᱥᱟᱞᱟᱜ ᱛᱮ ᱵᱷᱟᱹᱫᱩᱣᱟᱹ ᱡᱟᱦᱮᱨ, ᱠᱚᱪᱟ ᱵᱷᱟᱹᱫᱩᱣᱟᱹ, ᱚᱱᱠᱟᱛᱮ ᱱᱚᱛᱮ ᱛᱤᱱᱟᱹᱜ ᱜᱟᱱ ᱱᱟᱦᱟᱜ ᱵᱟᱝ ᱨᱟᱠᱟᱵ ᱟᱠᱟᱱᱟ, ᱡᱟᱦᱟᱸ ᱫᱚ ᱡᱷᱚᱨᱚᱱ ᱴᱚᱞᱟ ᱠᱚᱦᱚᱸ ᱮᱢ ᱟᱠᱟᱱᱟ᱾ ᱢᱮᱱᱠᱷᱟᱱ ᱚᱱᱟ ᱢᱮᱥᱮᱡᱽ ᱫᱚ ᱦᱮᱡ ᱟᱠᱟᱱᱟ, ᱢᱮᱱᱠᱷᱟᱱ ᱟᱹᱣᱨᱤ ᱨᱟᱠᱟᱵᱼᱟ᱾ ᱢᱮᱱᱠᱷᱟᱱ ᱚᱱᱟ ᱦᱚᱸ ᱦᱩᱭᱩᱜᱼᱟ᱾ ᱚᱱᱠᱟᱜᱮ ᱱᱚᱰᱮ ᱵᱤᱨ ᱴᱚᱞᱟ, ᱡᱟᱦᱟᱸ ᱫᱚ ᱩᱯᱚᱨ ᱵᱮᱲᱟ ᱨᱮᱱᱟᱜ ᱵᱤᱨ ᱴᱚᱞᱟ, ᱡᱟᱦᱟᱸ ᱡᱟᱦᱟᱸ ᱠᱚᱞᱤᱧ ᱪᱤᱱᱦᱟᱹᱣᱮᱫᱼᱟ ᱴᱚᱞᱟ ᱠᱚ, ᱚᱱᱟ ᱠᱚ ᱟᱹᱞᱤᱧ ᱯᱩᱨᱟᱹ ᱱᱚᱰᱮ ᱞᱤᱧ ᱨᱟᱠᱟᱵ ᱟᱠᱟᱫᱼᱟ᱾ ᱚᱱᱠᱟᱜᱮ ᱱᱚᱰᱮ ᱠᱷᱩᱲᱤ ᱯᱟᱦᱟᱲᱤ ᱟᱹᱛᱩ, ᱱᱚᱣᱟ ᱦᱚᱸ ᱟᱹᱞᱤᱧ ᱜᱮᱞᱤᱧ ᱨᱟᱠᱟᱵ ᱟᱠᱟᱫ ᱛᱟᱵᱚᱱᱟ᱾ ᱚᱱᱠᱟᱜᱮ ᱱᱚᱰᱮ ᱵᱚᱱ ᱧᱮᱞᱟ ᱱᱟᱨᱟᱱ ᱢᱩᱨᱢᱩ, ᱟᱥᱟ ᱥᱮᱸᱜᱮᱞ ᱯᱨᱮᱥᱤᱰᱮᱱᱴ, ᱟᱥᱟ ᱵᱟᱨᱤᱯᱚᱫᱟ ᱡᱳᱱᱟᱞ ᱯᱨᱮᱥᱤᱰᱮᱱᱴ, ᱩᱱᱠᱩᱣᱟᱜ ᱟᱹᱛᱩ ᱦᱚᱸ ᱱᱚᱰᱮ, ᱩᱱᱤᱭᱟᱜ ᱧᱩᱛᱩᱢ ᱦᱚᱸ ᱟᱹᱞᱤᱧ ᱜᱮ ᱥᱟᱞᱟᱜ ᱛᱮ ᱚᱸᱰᱮ ᱟᱹᱛᱩ ᱦᱚᱸ ᱱᱟᱨᱟᱱᱰᱤ ᱟᱹᱛᱩ, ᱛᱟᱨᱯᱚᱨᱮ ᱡᱟᱴᱤᱭᱟᱲᱤ ᱦᱚᱸ ᱱᱚᱛᱮ ᱨᱮ ᱮᱰ ᱟᱠᱟᱫ ᱞᱤᱧ᱾ ᱡᱟᱦᱟᱸ ᱞᱮᱠᱟ ᱡᱟᱴᱤᱭᱟᱲᱤ, ᱱᱚᱣᱟ ᱡᱟᱦᱟᱸᱭ ᱵᱚᱭᱦᱟ ᱥᱮᱨ ᱤᱭᱟᱹᱭ ᱵᱮᱱᱟᱣ ᱟᱠᱟᱫ ᱛᱟᱵᱚᱱᱟ ᱡᱟᱦᱮᱨ ᱜᱟᱲ, ᱱᱚᱜᱼᱚ ᱱᱟ ᱱᱟᱦᱟᱜ ᱚᱠᱚᱭ ᱪᱚ ᱱᱟᱦᱟᱜ ᱠᱚ ᱮᱰ ᱟᱠᱟᱫᱼᱟ᱾ ᱱᱩᱭ ᱦᱚᱸ ᱟᱹᱰᱤ ᱟᱹᱰᱤ ᱥᱟᱨᱦᱟᱣ ᱟᱹᱞᱤᱧ ᱥᱮᱫ ᱠᱷᱚᱱᱟᱜ, ᱡᱟᱦᱟᱸᱭ ᱠᱟᱱ ᱜᱮ᱾ ᱢᱮᱱᱠᱷᱟᱱ ᱱᱚᱝᱠᱟ ᱜᱮ ᱥᱟᱱᱛᱟᱲ ᱠᱚᱛᱮ ᱵᱚᱱ ᱚᱞ ᱞᱮᱠᱷᱟᱱ ᱟᱨᱦᱚᱸ ᱱᱟᱯᱟᱭᱟ᱾ ᱡᱟᱦᱟᱸ ᱞᱮᱠᱟ ᱞᱳᱣᱟᱰᱤ ᱟᱹᱛᱩ, ᱞᱩᱯᱩᱝᱰᱤ ᱟᱨ ᱰᱟᱲᱚᱢᱥᱟᱹᱭ ᱦᱚᱸ ᱱᱚᱰᱮ ᱮᱢ ᱟᱠᱟᱱᱟ, ᱢᱮᱱᱠᱷᱟᱱ ᱚᱱᱟ ᱟᱹᱣᱨᱤ ᱦᱤᱡᱩᱜᱼᱟ ᱱᱟᱦᱟᱜ᱾ ᱟᱨᱦᱚᱸ ᱚᱱᱠᱟ ᱴᱩᱴᱠᱩ ᱱᱟᱛᱮ ᱠᱟᱹᱥᱤᱭᱟᱹ ᱵᱮᱰᱟ ᱥᱮ ᱠᱟᱹᱥᱤᱰᱤ, ᱚᱱᱟ ᱠᱚᱦᱚᱸ ᱮᱢ ᱦᱩᱭ ᱟᱠᱟᱱᱟ᱾ ᱱᱚᱰᱮ ᱠᱟᱹᱥᱤᱰᱤ ᱦᱮᱡ ᱜᱚᱫ ᱟᱠᱟᱱᱟ ᱛᱟᱵᱚᱱ, ᱠᱟᱹᱥᱤᱰᱤ ᱟᱹᱛᱩ᱾ ᱛᱟᱨᱯᱚᱨᱮ ᱱᱚᱣᱟ ᱥᱩᱨ ᱨᱮ ᱴᱩᱴᱠᱩ, ᱯᱟᱺᱰᱩ ᱜᱟᱡᱟᱲ, ᱚᱠᱟ ᱥᱮᱫ ᱨᱮ? ᱚᱱᱟ ᱯᱟᱺᱰᱩ ᱜᱟᱡᱟᱲ ᱚᱠᱚᱭ ᱪᱚ ᱢᱤᱫᱴᱟᱝ ᱵᱚᱭᱦᱟ ᱤᱝᱞᱤᱥ ᱛᱮ ᱮᱢ ᱟᱠᱟᱫ ᱠᱷᱟᱹᱛᱤᱨ ᱛᱮ ᱚᱸᱰᱮ ᱚᱱᱟ ᱥᱩᱨ ᱨᱮ ᱵᱟᱝ ᱤᱭᱟᱹ ᱟᱠᱟᱱᱟ, ᱢᱮᱱᱠᱷᱟᱱ ᱢᱮᱥᱮᱡᱽ ᱵᱟᱝ ᱦᱮᱡ ᱟᱠᱟᱱᱟ᱾ ᱚᱱᱟ ᱠᱟᱨᱮᱠᱴ ᱞᱳᱠᱮᱥᱚᱱ, ᱠᱟᱨᱮᱠᱴ ᱞᱳᱠᱮᱥᱚᱱ ᱨᱮ ᱪᱟᱞᱟᱣ ᱞᱮᱱᱠᱷᱟᱱ ᱚᱸᱰᱮ ᱠᱷᱚᱱᱟᱜ ᱫᱚ ᱦᱚᱭᱛᱳ ᱞᱚᱜᱚᱱ ᱜᱮ ᱱᱟᱜ ᱦᱩᱭᱩᱜ ᱛᱟᱵᱚᱱᱟ᱾ ᱢᱮᱱᱠᱷᱟᱱ ᱱᱤᱱᱟᱹᱜ ᱜᱟᱱ ᱡᱤᱱᱤᱥ ᱠᱟᱹᱢᱤ ᱦᱩᱭ ᱟᱠᱟᱱᱟ᱾ ᱚᱱᱠᱟᱜᱮ ᱟᱨᱦᱚᱸ ᱵᱟᱵᱚᱱᱦᱟᱴᱤ ᱥᱮᱫ ᱨᱮᱵᱚᱱ ᱠᱟᱹᱢᱤ ᱟᱠᱟᱫᱼᱟ, ᱡᱟᱦᱟᱸ ᱫᱚ ᱫᱩᱫᱷᱠᱩᱸᱰᱤ ᱟᱹᱛᱩ ᱠᱚ ᱟᱵᱚ ᱵᱚᱱ ᱧᱩᱛᱩᱢ ᱵᱚᱱ ᱮᱢ ᱟᱠᱟᱫᱼᱟ, ᱚᱱᱟ ᱵᱚᱱ ᱧᱮᱞ ᱞᱮᱜᱮ ᱱᱟᱥᱮᱱᱟᱜ᱾ ᱵᱤᱥᱩᱭ ᱱᱚᱣᱟ ᱢᱮᱱ ᱨᱳᱰ ᱫᱷᱟᱨᱮ ᱨᱮ ᱢᱮᱱᱟᱜᱼᱟ᱾ ᱱᱚᱝᱠᱟ ᱛᱮᱵᱚᱱ ᱪᱟᱞᱟᱣ ᱞᱮᱱᱠᱷᱟᱡ ᱫᱚ, ᱡᱟᱦᱟᱸ ᱫᱚ ᱫᱩᱫᱷᱠᱩᱸᱰᱤ ᱠᱷᱚᱲᱚᱢ ᱵᱮᱲᱟ ᱵᱚᱱ ᱵᱟᱲᱟᱭ ᱜᱮᱭᱟ, ᱵᱤᱥᱩᱭ ᱦᱟᱴ ᱠᱷᱚᱱᱟᱜ ᱱᱚᱣᱟ ᱵᱟᱝᱨᱤ ᱜᱷᱟᱹᱴᱤ ᱞᱟᱛᱟᱨ ᱨᱮᱱ ᱦᱚᱲ ᱫᱚ ᱚᱱᱠᱟ ᱛᱮᱠᱚ ᱯᱟᱨᱚᱢᱚᱜ ᱜᱮᱭᱟ ᱠᱷᱚᱲᱚᱢ ᱵᱮᱲᱟ ᱥᱮᱫ ᱛᱮ᱾ ᱱᱚᱣᱟ ᱱᱚᱰᱮ ᱵᱚᱱ ᱧᱮᱞᱟ ᱥᱩᱨᱟᱹᱭ ᱦᱟᱸᱥᱫᱟᱜ ᱚᱲᱟᱜ, ᱱᱚᱣᱟ ᱦᱚᱸ ᱟᱹᱞᱤᱧ ᱜᱮᱞᱤᱧ ᱮᱢ ᱟᱠᱟᱫᱼᱟ᱾ ᱟᱨ ᱚᱱᱠᱟᱜᱮ ᱱᱚᱛᱮ ᱡᱟᱦᱟᱸ ᱫᱚ ᱫᱩᱫᱷᱠᱩᱸᱰᱤ ᱟᱹᱛᱩ, ᱱᱚᱝᱠᱟ ᱜᱮ ᱟᱹᱰᱤᱜᱟᱱ ᱡᱟᱭᱜᱟ ᱠᱚᱨᱮᱱᱟᱜ ᱧᱩᱛᱩᱢ ᱮᱢ ᱟᱠᱟᱱᱟ ᱟᱨ ᱟᱹᱰᱤᱜᱟᱱ ᱨᱳᱰ ᱠᱚᱦᱚᱸ ᱮᱢ ᱟᱠᱟᱱᱟ, ᱡᱟᱦᱟᱸ ᱫᱚ ᱨᱳᱰ ᱠᱚᱫᱚ ᱵᱷᱟᱹᱫᱩᱣᱟᱹ ᱠᱷᱚᱱᱟᱜ ᱡᱟᱦᱟᱸ ᱫᱚ ᱠᱚᱫᱚᱢᱰᱤᱦᱟᱹ ᱠᱚᱦᱚᱸ ᱟᱹᱞᱤᱧ ᱞᱤᱧ ᱮᱢ ᱟᱠᱟᱫ ᱛᱟᱵᱚᱱᱟ᱾ ᱠᱚᱫᱚᱢᱰᱤᱦᱟᱹ ᱦᱚᱸ ᱚᱞ ᱨᱟᱠᱟᱵ ᱟᱠᱟᱱᱟ᱾ ᱠᱚᱫᱚᱢᱰᱤᱦᱟᱹ ᱥᱠᱩᱞ ᱥᱩᱨ ᱨᱮ ᱡᱟᱦᱟᱸ ᱫᱚ ᱠᱚᱫᱚᱢᱰᱤᱦᱟᱹ ᱥᱟᱱᱛᱟᱲ ᱛᱮ ᱤᱭᱟᱹ ᱟᱠᱟᱱᱟ᱾ ᱢᱮᱱᱠᱷᱟᱱ ᱱᱚᱣᱟ ᱠᱚ ᱠᱟᱹᱴᱤᱡ ᱟᱵᱚ ᱡᱚᱛᱚ ᱦᱚᱲ ᱵᱚᱱ ᱪᱮᱫ ᱞᱮᱠᱷᱟᱱ, ᱵᱟᱰᱟᱭ ᱞᱮᱠᱷᱟᱱ ᱵᱚᱱ ᱟᱹᱰᱤ ᱱᱟᱯᱟᱭᱚᱜᱼᱟ᱾ ᱟᱵᱚᱣᱟᱜ ᱥᱟᱱᱛᱟᱲ ᱫᱤᱥᱚᱢ ᱨᱮ ᱟᱵᱚᱣᱟᱜ ᱤᱭᱟᱹᱛᱮ ᱪᱟᱞᱟᱜᱼᱟ᱾ ᱛᱚ ᱱᱚᱣᱟ ᱜᱮ ᱟᱹᱞᱤᱧ ᱞᱤᱧ ᱠᱩᱥᱤ ᱨᱟᱹᱥᱠᱟᱹ ᱞᱤᱧ ᱵᱩᱡᱷᱟᱹᱣᱟ᱾ ᱥᱟᱱᱟᱢ ᱠᱚ ᱱᱚᱣᱟ ᱪᱮᱫᱚᱜ ᱞᱟᱹᱜᱤᱫ ᱵᱚᱱ ᱤᱭᱟᱹᱭ ᱢᱟ᱾ ᱟᱹᱰᱤᱜᱟᱱ ᱦᱚᱲ ᱴᱷᱮᱱ ᱫᱚ ᱱᱚᱣᱟ ᱡᱤᱱᱤᱥ ᱠᱚ ᱵᱟᱝ ᱧᱮᱞ ᱧᱟᱢᱚᱜᱼᱟ, ᱡᱟᱦᱟᱸ ᱫᱚ ᱱᱚᱜᱼᱚᱭ ᱠᱚᱫᱚᱢᱰᱤᱦᱟᱹ ᱟᱹᱛᱩ ᱠᱚᱦᱚᱸ ᱵᱚᱱ ᱧᱮᱞ ᱧᱟᱢ ᱫᱟᱲᱮᱭᱟᱜ ᱠᱟᱱᱟ, ᱚᱲᱟᱜ ᱠᱚ ᱯᱩᱨᱟᱹ᱾ ᱢᱮᱱᱠᱷᱟᱱ ᱱᱚᱣᱟ ᱠᱚ ᱪᱮᱫ ᱞᱮᱠᱟ ᱨᱮᱵᱚᱱ ᱪᱮᱫᱟ, ᱵᱟᱵᱚᱱ ᱪᱮᱫᱟ, ᱟᱨ ᱱᱚᱣᱟ ᱠᱚ ᱪᱮᱫ ᱞᱮᱠᱟ ᱛᱮᱵᱚᱱ ᱦᱩᱭᱩᱜᱼᱟ, ᱪᱮᱫ ᱞᱮᱠᱟᱨᱮ ᱟᱵᱚ ᱵᱚᱱ ᱧᱮᱞ ᱧᱟᱢ ᱫᱟᱲᱮᱭᱟᱜᱼᱟ ᱢᱮᱯ ᱨᱮ ᱯᱩᱨᱟᱹ, ᱟᱨ ᱪᱮᱫ ᱞᱮᱠᱟ ᱨᱮᱵᱚᱱ ᱮᱰᱟ, ᱪᱮᱫ ᱞᱮᱠᱟᱨᱮ ᱟᱵᱚ ᱱᱚᱣᱟ ᱠᱚᱵᱚᱱ ᱚᱞ ᱫᱟᱲᱮᱭᱟᱜᱼᱟ᱾ ᱟᱵᱚ ᱦᱚᱸ ᱵᱟᱝ ᱵᱟᱰᱟᱭ ᱠᱟᱛᱮ ᱟᱞᱚᱵᱚᱱ ᱮᱰ ᱢᱟ, ᱵᱟᱠᱷᱟᱡ ᱫᱚ ᱟᱵᱚ ᱡᱟᱦᱟᱸ ᱫᱚ ᱠᱮᱴᱮᱜᱚᱨᱤ ᱠᱚ ᱢᱮᱛᱟᱜ ᱠᱟᱱᱟ, ᱚᱱᱟ ᱠᱮᱴᱮᱜᱚᱨᱤ ᱠᱚ ᱩᱞᱴᱟᱹ ᱯᱟᱞᱴᱟ ᱥᱤᱞᱮᱠᱴ ᱠᱟᱛᱮ ᱵᱚᱱ ᱟᱯᱞᱳᱰ ᱞᱮᱠᱷᱟᱡ ᱫᱚ ᱚᱱᱟ ᱩᱞᱴᱟᱹ ᱯᱟᱞᱴᱟᱭ ᱩᱫᱩᱜ ᱟᱵᱚᱱᱟ᱾ ᱢᱮᱱᱠᱷᱟᱱ ᱚᱠᱟ ᱚᱲᱟᱜ ᱨᱮᱱᱟᱜ ᱠᱮᱴᱮᱜᱚᱨᱤ ᱫᱚ ᱚᱲᱟᱜ, ᱟᱹᱛᱩ ᱫᱤᱥᱚᱢ, ᱫᱚᱠᱟᱱ, ᱥᱚᱯ ᱮᱢᱟᱱ ᱛᱮᱭᱟᱜ, ᱢᱟᱱᱮ ᱫᱚᱠᱟᱱ ᱠᱚᱨᱮᱱᱟᱜ ᱠᱮᱴᱮᱜᱚᱨᱤ, ᱚᱱᱟ ᱠᱚᱫᱚ ᱵᱷᱮᱜᱟᱨ ᱵᱷᱮᱜᱟᱨ ᱥᱤᱞᱮᱠᱴ ᱦᱩᱭᱩᱜᱼᱟ᱾ ᱚᱱᱟ ᱞᱟᱹᱜᱤᱫ ᱛᱮ ᱱᱚᱣᱟ ᱠᱚ ᱟᱯᱮ ᱪᱮᱫᱚᱜ ᱛᱟᱵᱚᱱ ᱯᱮ᱾ ᱡᱟᱦᱟᱸ ᱞᱮᱠᱟ ᱱᱚᱰᱮ ᱦᱩᱭᱩᱜ ᱠᱟᱱᱟ ᱱᱮᱢ ᱥᱤᱞᱮᱠᱴ, ᱟᱵᱚᱣᱟᱜ ᱯᱞᱮᱥ ᱱᱮᱢ, ᱚᱠᱟ ᱨᱮᱱᱟᱜ ᱡᱟᱭᱜᱟ ᱧᱩᱛᱩᱢ ᱥᱮ ᱫᱚᱠᱟᱱ ᱧᱩᱛᱩᱢ, ᱚᱱᱟ ᱤᱭᱟᱹ ᱦᱩᱭᱩᱜᱼᱟ᱾ ᱛᱟᱨᱯᱚᱨᱮ ᱠᱮᱴᱮᱜᱚᱨᱤ ᱪᱩᱡᱽ ᱦᱩᱭᱩᱜᱼᱟ, ᱮᱨᱤᱭᱟ᱾ ᱟᱨ ᱱᱚᱣᱟ ᱤᱫᱤ ᱠᱟᱛᱮ ᱟᱹᱰᱤᱜᱟᱱ ᱵᱟᱲᱟᱭ ᱨᱮᱱᱟᱜ ᱢᱮᱱᱟᱜᱼᱟ, ᱢᱮᱱᱠᱷᱟᱱ ᱱᱚᱣᱟ ᱞᱟᱦᱟ ᱥᱮᱫ ᱟᱵᱚ ᱪᱮᱥᱴᱟᱭ ᱢᱟᱵᱚᱱ᱾ ᱟᱹᱞᱤᱧ ᱥᱟᱞᱟᱜ ᱡᱳᱜᱟᱡᱳᱜᱽ, ᱟᱨ ᱡᱟᱦᱟᱸᱭ ᱠᱚᱵᱚᱱ ᱱᱚᱣᱟ ᱥᱚᱢᱵᱚᱱᱫᱷ ᱛᱮ ᱵᱷᱤᱰᱤᱭᱳ ᱵᱚᱱ ᱵᱟᱲᱟᱭᱟ, ᱩᱱᱠᱩ ᱠᱚ ᱞᱟᱹᱜᱤᱫ ᱛᱮᱫᱚ ᱟᱹᱰᱤ ᱟᱹᱰᱤ ᱥᱟᱨᱦᱟᱣ᱾ ᱢᱟ ᱥᱟᱱᱟᱢ ᱠᱚ ᱡᱚᱦᱟᱨ᱾ ᱟᱨ ᱱᱚᱣᱟ ᱵᱷᱤᱰᱤᱭᱳ ᱥᱮᱬᱟᱭ ᱞᱟᱹᱜᱤᱫ ᱟᱵᱚ ᱠᱚ ᱱᱤᱛᱚᱜ ᱜᱟᱞᱚᱪ ᱟᱠᱷᱲᱟ ᱨᱮ ᱡᱟᱦᱟᱸ ᱱᱤᱭᱩᱡᱽ ᱮᱢᱚᱜᱚᱜ ᱠᱟᱱ ᱛᱟᱦᱮᱸᱫ, ᱚᱱᱟ ᱱᱤᱭᱩᱡᱽ ᱜᱮ ᱱᱟᱦᱟᱜ ᱦᱚᱭᱛᱳ ᱵᱟᱝ ᱮᱢ ᱫᱟᱲᱮᱭᱟᱜ ᱠᱟᱱ ᱠᱷᱟᱹᱛᱤᱨ ᱛᱮ ᱚᱸᱰᱮ ᱜᱮ ᱱᱟᱦᱟᱜ ᱚᱞ ᱤᱱ ᱳᱣᱟᱱ, ᱚᱱᱟ ᱜᱟᱞᱚᱪ ᱟᱠᱷᱲᱟ ᱨᱮᱜᱮ ᱱᱟᱦᱟᱜ ᱡᱚᱛᱚ ᱞᱮᱠᱟᱱᱟᱜ ᱵᱷᱤᱰᱤᱭᱳ ᱮᱢᱚᱜᱚᱜᱼᱟ ᱢᱮᱱᱛᱮ ᱟᱹᱞᱤᱧ ᱞᱤᱧ ᱯᱷᱚᱭᱥᱟᱞᱟ ᱟᱠᱟᱫ᱾ ᱢᱟ ᱮᱱᱠᱷᱟᱱ ᱥᱟᱱᱟᱢ ᱠᱚ ᱡᱚᱦᱟᱨ᱾